ᱟᱞᱚᱢ ᱟᱹᱠᱷᱨᱤᱧ ᱛᱟᱢᱟ ᱵᱷᱳᱴ᱾ ᱴᱟᱠᱟ ᱯᱚᱭᱥᱟ, ᱛᱩᱢᱫᱟᱹᱜ ᱴᱟᱢᱟᱠ, ᱡᱤᱞ ᱪᱟᱠᱷᱱᱟ, ᱦᱟᱺᱰᱤ ᱯᱟᱹᱨᱣᱟᱹ, ᱫᱷᱩᱛᱤ ᱥᱟᱹᱲᱤ, ᱪᱷᱚᱞᱟ ᱞᱚᱦᱚᱫ, ᱵᱩᱴ ᱵᱷᱟᱡᱟ ᱟᱨ ᱢᱤᱫ ᱢᱚᱴᱨᱟ ᱠᱷᱟᱹᱡᱟᱹᱲᱤ ᱯᱚᱴᱞᱟ ᱛᱮ᱾ ᱠᱟᱨᱚᱱ ᱵᱷᱳᱴ ᱠᱷᱚᱱ ᱜᱮᱢ ᱧᱟᱢᱟ ᱟᱢ ᱫᱚ ᱦᱩᱸᱰᱟᱹ ᱡᱩᱲᱩ᱾ ᱴᱷᱤᱠ ᱡᱟᱭᱜᱟ ᱨᱮ ᱵᱟᱢ ᱜᱤᱰᱤ ᱞᱮᱠᱷᱟᱱ ᱢᱩᱪᱟᱹᱫ ᱨᱮᱢ ᱯᱟᱲᱟᱣᱟ ᱪᱟᱯᱚ ᱡᱩᱲᱩ᱾ ᱪᱮᱫᱟᱜ ᱥᱮ ᱟᱢᱟᱜ ᱢᱤᱫᱴᱮᱡ ᱵᱷᱳᱴ ᱜᱮ ᱟᱢᱟᱜ ᱯᱩᱨᱟᱹ ᱡᱤᱭᱚᱱᱮ ᱵᱚᱫᱚᱞ ᱫᱟᱲᱮᱭᱟᱜᱼᱟ᱾ ᱛᱚ ᱡᱚᱦᱟᱨ ᱜᱮ ᱥᱟᱱᱟᱢ ᱠᱚ᱾ ᱛᱮᱦᱮᱧᱟᱜ ᱵᱷᱤᱰᱤᱭᱳ ᱫᱚ ᱟᱹᱰᱤ ᱤᱢᱯᱚᱨᱴᱮᱱᱴ ᱜᱮᱭᱟ, ᱟᱹᱰᱤ ᱜᱩᱨᱩᱛᱛᱚᱯᱩᱨᱱᱚ ᱵᱷᱤᱰᱤᱭᱳ ᱠᱟᱱᱟ᱾ ᱵᱟᱲᱟᱭ ᱜᱮᱭᱟᱵᱚᱱ ᱵᱮᱝᱜᱚᱞ ᱫᱤᱥᱚᱢ ᱨᱮ ᱫᱟᱨᱟᱭ ᱠᱟᱱ 23 ᱟᱨ 29 ᱮᱯᱨᱤᱞ 2026 ᱵᱤᱫᱷᱟᱱ ᱥᱚᱵᱷᱟ ᱵᱷᱳᱴ, ᱡᱟᱦᱟᱸ ᱫᱚ ᱵᱟᱨ ᱫᱚᱯᱷᱟ ᱛᱮ ᱦᱩᱭᱩᱜ ᱠᱟᱱᱟ, ᱟᱨ ᱚᱱᱟ ᱨᱮᱱᱟᱜ ᱨᱮᱡᱟᱞᱴ ᱥᱮ ᱯᱷᱚᱞ ᱫᱚ ᱚᱱᱟ ᱦᱚᱸᱠᱚ ᱜᱷᱳᱥᱚᱱᱟ ᱩᱛᱟᱹᱨ ᱟᱠᱟᱫᱼᱟ, ᱡᱟᱦᱟᱸ ᱫᱚ 4 ᱢᱮ ᱥᱮ 4 ᱢᱮ 2026᱾ ᱢᱮᱱᱠᱷᱟᱱ ᱱᱤᱛᱚᱜ ᱥᱚᱢᱚᱭ ᱨᱮ ᱵᱮᱝᱜᱚᱞ ᱫᱤᱥᱚᱢ ᱨᱮ ᱵᱷᱳᱴ ᱨᱮᱱᱟᱜ ᱡᱟᱦᱟᱸ ᱦᱟᱣᱟ, ᱡᱟᱦᱟᱸ ᱵᱟᱡᱟᱨ, ᱟᱹᱰᱤ ᱜᱚᱨᱚᱢ ᱜᱮᱭᱟ᱾ ᱵᱤᱥᱮᱥ ᱠᱟᱭᱛᱮ ᱥᱟᱱᱛᱟᱲ ᱠᱚ, ᱟᱹᱫᱤᱵᱟᱹᱥᱤ ᱠᱚ ᱠᱚᱱᱯᱷᱤᱭᱩᱡᱽ ᱪᱟᱵᱟᱣ ᱟᱠᱟᱱᱟ᱾ ᱱᱩᱭ ᱯᱟᱨᱴᱤᱭ ᱢᱮᱱᱫᱟ, "ᱤᱧ ᱫᱚ ᱱᱚᱣᱟᱧ ᱮᱢ ᱟᱠᱟᱫᱟ, ᱦᱟᱱᱟᱧ ᱮᱢ ᱟᱠᱟᱫᱟ, ᱱᱚᱣᱟᱧ ᱜᱚᱲᱚ ᱟᱠᱟᱫ ᱯᱮᱭᱟ, ᱦᱟᱱᱟᱧ ᱜᱚᱲᱚ ᱟᱠᱟᱫ ᱯᱮᱭᱟ, ᱟᱜᱟᱢᱤ ᱫᱤᱱ ᱨᱮᱯᱮ ᱫᱟᱲᱮᱧ ᱠᱷᱟᱡ ᱟᱨᱦᱚᱸ ᱱᱚᱝᱠᱟᱱ ᱡᱤᱱᱤᱥᱤᱧ ᱠᱚᱨᱟᱣ ᱟᱯᱮᱭᱟ᱾" ᱦᱟᱹᱱᱤ ᱯᱟᱨᱴᱤᱭ ᱢᱮᱱᱫᱟ, "ᱤᱧ ᱦᱚᱸ ᱠᱤᱧ ᱠᱚᱢ ᱜᱮᱭᱟ? ᱤᱧ ᱦᱚᱸ ᱟᱯᱮ ᱞᱟᱹᱜᱤᱫ ᱤᱧ ᱱᱚᱝᱠᱟᱣ ᱟᱠᱟᱫᱟ, ᱦᱟᱝᱠᱟᱣ ᱟᱠᱟᱫᱟ, ᱟᱯᱮ ᱯᱟᱥᱮ ᱨᱤᱧ ᱛᱟᱦᱮᱸ ᱟᱠᱟᱱᱟ, ᱩᱱᱫᱤᱱ ᱠᱷᱚᱱᱤᱧ ᱨᱚᱲ ᱟᱠᱟᱫᱟ, ᱟᱨ ᱡᱩᱫᱤ ᱯᱮ ᱫᱟᱲᱮᱧ ᱠᱷᱟᱱ ᱟᱨᱦᱚᱸ ᱚᱱᱠᱟᱱᱟᱜ ᱡᱤᱱᱤᱥᱤᱧ ᱜᱚᱲᱚ ᱟᱯᱮᱭᱟ᱾" ᱡᱟᱦᱟᱸ ᱚᱠᱛᱚ ᱨᱮ ᱱᱤᱛᱚᱜ ᱥᱟᱱᱛᱟᱲ ᱟᱹᱫᱤᱵᱟᱹᱥᱤ ᱴᱚᱞᱟ ᱨᱮ ᱵᱤᱥᱮᱥ ᱠᱟᱭᱛᱮ ᱡᱟᱦᱟᱸᱭ ᱟᱵᱚᱨᱮᱱ ᱵᱮᱥᱤ ᱵᱟᱝ ᱯᱟᱲᱦᱟᱣᱟᱱ ᱦᱚᱲ ᱠᱚ ᱢᱮᱱᱟᱜ ᱠᱚᱣᱟ, ᱱᱩᱠᱩ ᱠᱚᱫᱚ ᱟᱸᱫᱟᱜ ᱛᱟᱣᱟᱜ ᱪᱟᱵᱟᱣ ᱟᱠᱟᱱᱟ ᱠᱚ, ᱠᱚᱱᱯᱷᱤᱭᱩᱡᱽ ᱪᱟᱵᱟᱣ ᱟᱠᱟᱱᱟ ᱠᱚ, ᱚᱠᱚᱭ ᱵᱷᱳᱴᱤᱧ ᱮᱢᱟᱭᱟ᱾ ᱥᱟᱹᱨᱤᱜᱮ ᱠᱚᱱᱯᱷᱤᱭᱩᱡᱽ ᱟᱨ ᱪᱤᱱᱛᱟᱹ ᱨᱮᱱᱟᱜ ᱠᱟᱛᱷᱟ ᱢᱟ ᱠᱟᱱ ᱜᱮᱭᱟ, ᱚᱠᱚᱭ ᱯᱟᱨᱴᱤ ᱵᱷᱟᱹᱞᱤᱭᱟ, ᱚᱠᱚᱭ ᱫᱚ ᱵᱟᱭ ᱵᱷᱟᱹᱞᱤᱭᱟ, ᱥᱮ ᱚᱠᱚᱭ ᱱᱮᱛᱟᱭ ᱵᱷᱟᱹᱞᱤᱭᱟ, ᱚᱠᱚᱭᱴᱟᱜ ᱫᱚ ᱵᱟᱭ ᱵᱷᱟᱹᱞᱤᱭᱟ, ᱚᱠᱚᱭᱤᱧ ᱮᱢᱟᱭ ᱠᱷᱟᱡ ᱤᱧ ᱜᱚᱲᱚᱧ ᱧᱟᱢᱟ᱾ ᱛᱚ ᱫᱮᱞᱟ ᱤᱧᱤᱧ ᱞᱟᱹᱭ ᱟᱵᱚᱱᱟ, ᱢᱤᱫ ᱟᱹᱫᱤᱵᱟᱹᱥᱤ ᱥᱮ ᱢᱤᱫ ᱥᱟᱱᱛᱟᱲ ᱦᱩᱭ ᱠᱟᱛᱮ ᱚᱠᱚᱭ ᱵᱷᱳᱴ ᱮᱢ ᱞᱟᱹᱠᱛᱤ ᱠᱟᱱᱟ᱾ ᱛᱚ ᱢᱟᱲᱟᱝ ᱨᱮ ᱱᱚᱣᱟ ᱪᱤᱱᱛᱟᱹ ᱦᱩᱭᱩᱜ ᱫᱚᱨᱠᱟᱨ, ᱥᱮ ᱢᱤᱫᱴᱮᱡ ᱥᱟᱱᱛᱟᱲ ᱥᱮ ᱟᱹᱫᱤᱵᱟᱹᱥᱤ ᱦᱩᱭ ᱠᱟᱛᱮ ᱟᱵᱚᱣᱟᱜ ᱢᱚᱱᱮ ᱨᱮ ᱱᱚᱣᱟ ᱠᱩᱠᱞᱤ ᱦᱩᱭᱩᱜ ᱫᱚᱨᱠᱟᱨ, ᱚᱠᱚᱭ ᱟᱵᱚᱣᱟᱜ ᱠᱟᱛᱷᱟᱭ ᱟᱸᱡᱚᱢᱟ ᱟᱨ ᱚᱠᱚᱭ ᱟᱵᱚᱣᱟᱜ ᱠᱟᱛᱷᱟᱭ ᱨᱚᱲ ᱫᱟᱲᱮᱭᱟᱜᱼᱟ᱾ ᱛᱚ ᱵᱟᱲᱟᱭ ᱜᱮᱭᱟᱵᱚᱱ, ᱥᱮᱫᱟᱭ ᱡᱩᱜᱽ ᱠᱷᱚᱱ ᱜᱮ ᱟᱵᱚᱣᱟᱜ ᱥᱚᱢᱟᱡᱽ ᱨᱮ ᱠᱤᱪᱷᱩᱜᱟᱱ ᱡᱚᱞᱡᱚᱱᱛᱚ ᱵᱟᱥᱛᱚᱵ ᱥᱚᱢᱚᱥᱥᱟ ᱧᱮᱞ ᱟᱹᱜᱩ ᱟᱠᱟᱫ ᱟᱵᱚᱱ, ᱡᱟᱦᱟᱸ ᱫᱚ ᱢᱮᱫ ᱢᱟᱨᱥᱟᱞ ᱞᱟᱹᱜᱤᱫ ᱥᱤᱠᱠᱷᱟ ᱥᱮ ᱥᱮᱪᱮᱫ ᱟᱵᱚᱣᱟᱜ ᱥᱟᱱᱛᱟᱲ ᱴᱚᱞᱟ ᱨᱮ ᱟᱹᱰᱤᱜᱟᱱ ᱡᱟᱭᱜᱟ ᱨᱮ ᱟᱹᱰᱤᱜᱟᱱ ᱫᱩᱨᱵᱚᱞ ᱢᱮᱱᱟᱜᱼᱟ᱾ ᱟᱨ ᱱᱚᱛᱮ ᱟᱹᱰᱤ ᱥᱚᱢᱚᱭ ᱧᱮᱞᱚᱜᱼᱟ, ᱡᱟᱦᱟᱸ ᱫᱚ ᱡᱚᱢᱤ ᱡᱟᱭᱜᱟ ᱨᱮᱱᱟᱜ ᱨᱮᱡ ᱨᱮᱯᱮᱡ, ᱡᱟᱦᱟᱸ ᱵᱚᱱ ᱧᱮᱞᱮᱫ ᱜᱮᱭᱟ, ᱡᱟᱦᱮᱨ ᱨᱮᱡᱚᱜ ᱠᱟᱱᱟ, ᱟᱵᱚᱣᱟᱜ ᱦᱟᱲᱟᱢ ᱛᱷᱟᱱ ᱢᱟᱹᱡᱷᱤ ᱛᱷᱟᱱ ᱢᱟᱞᱚᱴᱚᱜ ᱠᱟᱱᱟ, ᱟᱨ ᱡᱟᱦᱟᱸ ᱵᱟᱯᱚᱛᱛᱤ ᱥᱚᱢᱯᱚᱛᱛᱤ ᱢᱮᱱᱛᱮ ᱵᱚᱱ ᱪᱟᱥ ᱟᱹᱜᱩᱭᱮᱫᱼᱟ, ᱱᱚᱣᱟ ᱠᱚᱦᱚᱸ ᱠᱷᱟᱫᱟᱱ, ᱵᱤᱨᱤᱫ, ᱰᱮᱢ ᱧᱩᱛᱩᱢ ᱛᱮ ᱱᱚᱣᱟ ᱠᱚᱦᱚᱸ ᱠᱚ ᱨᱮᱡᱮᱫ ᱵᱚᱱᱟ᱾ ᱟᱨ ᱱᱚᱛᱮ ᱟᱹᱰᱤᱜᱟᱱ ᱱᱟᱦᱟᱪᱟᱨ, ᱟᱹᱰᱤᱜᱟᱱ ᱟᱵᱚᱣᱟᱜ ᱟᱹᱭᱫᱟᱹᱨ ᱟᱫᱚᱜ ᱟᱨ ᱨᱮᱡᱚᱜ ᱨᱮᱱᱟᱜ ᱥᱚᱢᱚᱥᱥᱟ ᱨᱮᱢᱟ ᱢᱮᱱᱟᱜ ᱵᱚᱱ ᱜᱮᱭᱟ᱾ ᱟᱨ ᱚᱱᱟ ᱥᱟᱶᱛᱮ ᱨᱟᱥᱛᱟ ᱜᱷᱟᱴ, ᱦᱟᱥᱯᱟᱛᱟᱞ ᱨᱮᱱᱟᱜ ᱥᱚᱢᱚᱥᱥᱟ, ᱟᱨ ᱢᱮᱱ ᱯᱚᱭᱮᱱᱴ ᱞᱮᱠᱟᱛᱮ ᱨᱳᱡᱽᱜᱟᱨ ᱟᱨ ᱪᱟᱹᱠᱨᱤ ᱨᱮᱱᱟᱜ ᱢᱟᱨᱟᱝ ᱥᱚᱢᱚᱥᱥᱟ᱾ ᱚᱱᱟᱛᱮ ᱵᱷᱳᱴ ᱮᱢᱚᱜ ᱢᱟᱲᱟᱝ ᱪᱤᱱᱛᱟᱹ ᱫᱚᱨᱠᱟᱨ, ᱚᱠᱚᱭ ᱱᱚᱣᱟ ᱠᱚ ᱠᱟᱛᱷᱟᱭ ᱵᱩᱡᱷᱟᱹᱣᱟ ᱟᱨ ᱚᱠᱚᱭ ᱫᱚ ᱱᱚᱣᱟ ᱠᱚ ᱥᱚᱢᱚᱥᱥᱟᱭ ᱥᱚᱢᱟᱫᱷᱟᱱ ᱫᱟᱲᱮᱭᱟᱜᱼᱟ᱾ ᱯᱚᱱᱭᱟ ᱡᱤᱱᱤᱥ ᱫᱚ ᱱᱤᱦᱟᱹᱛᱤ ᱧᱮᱞ ᱞᱟᱹᱠᱛᱤ ᱠᱟᱱᱟ᱾ ᱢᱤᱫ ᱱᱟᱢᱵᱟᱨ ᱨᱮ, ᱚᱠᱚᱭ ᱰᱮᱵᱷᱞᱚᱯᱢᱮᱱᱴ ᱤᱫᱤ ᱠᱟᱛᱮ ᱨᱚᱲ ᱠᱟᱱᱟ ᱥᱮ ᱠᱟᱹᱢᱤ ᱠᱟᱛᱮ ᱦᱚᱸᱭ ᱩᱫᱩᱜ ᱮᱫᱟ᱾ ᱵᱟᱨ ᱱᱟᱢᱵᱟᱨ ᱨᱮ, ᱚᱠᱚᱭ ᱱᱮᱛᱟ ᱥᱮ ᱚᱠᱚᱭ ᱯᱚᱞᱤᱴᱤᱠᱮᱞ ᱯᱟᱨᱴᱤ ᱟᱵᱚᱨᱮᱱ ᱟᱪᱮᱫ ᱟᱪᱮᱫᱤᱭᱟᱹ ᱠᱚ ᱤᱫᱤ ᱠᱟᱛᱮ ᱪᱟᱹᱠᱨᱤ ᱨᱮᱱᱟᱜ ᱥᱩᱡᱳᱜᱽ ᱥᱩᱵᱤᱫᱷᱟ ᱪᱮᱛᱟᱱ ᱨᱮ ᱠᱟᱛᱷᱟᱭ ᱨᱚᱲ ᱠᱟᱱᱟ ᱥᱮ ᱥᱩᱡᱳᱜᱽ ᱮ ᱵᱮᱱᱟᱣ ᱟᱵᱚᱱ ᱠᱟᱱᱟ᱾ ᱟᱨ ᱯᱮ ᱱᱟᱢᱵᱟᱨ ᱨᱮ, ᱚᱠᱚᱭ ᱱᱮᱛᱟ ᱥᱮ ᱚᱠᱚᱭ ᱯᱟᱨᱴᱤ ᱟᱹᱫᱤᱵᱟᱹᱥᱤᱭᱟᱜ ᱥᱮ ᱥᱟᱱᱛᱟᱲ ᱠᱚᱣᱟᱜ ᱥᱚᱝᱥᱠᱨᱤᱛᱤ, ᱟᱵᱚᱣᱟᱜ ᱵᱷᱟᱥᱟ ᱟᱨ ᱦᱟᱥᱟ ᱨᱩᱠᱷᱤᱭᱟᱹᱣ ᱫᱚᱦᱚᱭ ᱨᱮᱱᱟᱜ ᱠᱟᱛᱷᱟᱭ ᱨᱚᱨᱚᱲ ᱠᱟᱱᱟ᱾ ᱟᱨ ᱯᱩᱱ ᱱᱚᱢᱵᱚᱨ ᱨᱮᱫᱚ, ᱚᱠᱚᱭ ᱱᱮᱛᱟ ᱥᱮ ᱚᱠᱚᱭ ᱯᱟᱨᱴᱤ ᱢᱟᱲᱟᱝ ᱨᱮ ᱠᱷᱚᱢᱚᱛᱟ ᱛᱟᱦᱮᱱ ᱚᱠᱛᱚ ᱪᱮᱫ ᱮ ᱪᱮᱠᱟᱣ ᱟᱠᱟᱫᱟ, ᱪᱮᱫ ᱮ ᱮᱢ ᱟᱠᱟᱫ ᱵᱚᱱᱟ, ᱱᱚᱣᱟ ᱡᱚᱛᱚ ᱠᱷᱚᱱᱟᱜ ᱞᱟᱹᱴᱩ ᱯᱨᱚᱢᱟᱱ ᱠᱟᱱᱟ᱾ ᱟᱹᱰᱤᱜᱟᱱ ᱦᱚᱲ ᱱᱤᱛᱚᱜ ᱥᱚᱢᱚᱭ ᱨᱮ ᱢᱟᱭᱤᱱᱰ ᱣᱟᱥ ᱞᱟᱹᱜᱤᱫ ᱠᱚ ᱦᱤᱡᱩᱜᱼᱟ, ᱱᱩᱭ ᱫᱚᱞᱮ ᱵᱷᱟᱹᱜᱤᱭᱟ, ᱦᱟᱹᱱᱤ ᱫᱚᱞᱮ ᱵᱷᱟᱹᱜᱤᱭᱟ᱾ ᱢᱮᱱᱠᱷᱟᱱ ᱫᱚᱞ ᱧᱮᱞ ᱠᱟᱛᱮᱫ ᱫᱚ ᱵᱟᱝ, ᱱᱤᱡᱮᱨᱟᱜ ᱵᱷᱚᱵᱤᱥᱥᱚᱛ ᱧᱮᱞ ᱠᱟᱛᱮᱫ ᱵᱷᱳᱴ ᱮᱢᱚᱜ ᱞᱟᱹᱠᱛᱤ ᱠᱟᱱᱟ᱾ ᱵᱟᱠᱷᱟᱱ ᱢᱩᱪᱟᱹᱫ ᱨᱮᱫᱚ ᱱᱤᱡᱮ ᱜᱮ ᱵᱷᱳᱜᱽ ᱦᱩᱭᱩᱜ ᱛᱟᱵᱚᱱᱟ᱾ ᱠᱟᱨᱚᱱ ᱱᱤᱛᱚᱜ ᱥᱚᱢᱚᱭ ᱜᱮ ᱟᱹᱛᱩ ᱟᱹᱛᱩ ᱦᱮᱡ ᱠᱟᱛᱮᱫ ᱡᱚᱦᱟᱨ ᱴᱩᱣᱟᱢ ᱠᱟᱱᱟᱭ, "ᱤᱢᱟᱹᱧ ᱯᱮ, ᱜᱚᱲᱚᱣᱟᱹᱧ ᱯᱮ, ᱜᱚᱲᱚᱣᱟᱯᱮᱭᱟᱹᱧ, ᱚᱣᱟᱨ ᱯᱮᱭᱟᱹᱧ᱾" ᱢᱮᱱᱠᱷᱟᱱ ᱟᱹᱰᱤ ᱜᱟᱱ ᱵᱚᱱ ᱧᱮᱞ ᱟᱠᱟᱫ ᱠᱚᱣᱟ, ᱵᱷᱳᱴ ᱮᱢ ᱠᱟᱛᱮᱫ 5 ᱵᱚᱪᱷᱚᱨ ᱩᱱᱤᱭᱟᱜ ᱪᱩᱯᱤ ᱜᱮ ᱵᱟᱢ ᱧᱮᱞ ᱧᱟᱢ ᱛᱟᱭᱟ᱾ ᱛᱚ ᱚᱱᱟᱛᱮ ᱢᱩᱪᱟᱹᱫ ᱨᱮ ᱱᱚᱣᱟ ᱜᱤᱧ ᱢᱮᱱᱟ, ᱡᱟᱦᱟᱸᱭ ᱟᱢᱟᱜ ᱥᱚᱢᱟᱡᱽ ᱩᱛᱱᱟᱹᱣ ᱨᱮᱱᱟᱜ ᱠᱟᱛᱷᱟᱭ ᱞᱟᱹᱭᱟ, ᱡᱟᱦᱟᱸᱭ ᱟᱢᱟᱜ ᱥᱤᱠᱠᱷᱟ, ᱪᱟᱹᱠᱨᱤ, ᱥᱟᱥᱛᱷᱚ ᱨᱮᱱᱟᱜ ᱠᱟᱛᱷᱟᱭ ᱨᱚᱲᱟ, ᱡᱟᱦᱟᱸᱭ ᱥᱩᱫᱷᱩ ᱠᱟᱛᱷᱟ ᱛᱮᱫᱚ ᱵᱟᱝ, ᱠᱟᱹᱢᱤ ᱠᱟᱛᱮᱫ ᱮ ᱩᱫᱩᱜᱟ, ᱩᱱᱤᱜᱮ ᱵᱷᱳᱴ ᱮᱢᱚᱜ ᱞᱟᱹᱠᱛᱤ ᱠᱟᱱᱟ᱾ ᱚᱱᱟᱛᱤᱧ ᱢᱮᱱᱟ, ᱟᱞᱚᱢ ᱟᱹᱠᱷᱨᱤᱧ ᱛᱟᱢᱟ ᱵᱷᱳᱴ᱾ ᱴᱟᱠᱟ ᱯᱚᱭᱥᱟ, ᱛᱩᱢᱫᱟᱹᱜ ᱴᱟᱢᱟᱠ, ᱡᱤᱞ ᱪᱟᱠᱷᱱᱟ, ᱦᱟᱺᱰᱤ ᱯᱟᱹᱨᱣᱟᱹ, ᱫᱷᱩᱛᱤ ᱥᱟᱹᱲᱤ, ᱪᱷᱚᱞᱟ ᱞᱚᱦᱚᱫ, ᱵᱩᱴ ᱵᱷᱟᱡᱟ ᱟᱨ ᱢᱤᱫ ᱢᱚᱴᱨᱟ ᱠᱷᱟᱹᱡᱟᱹᱲᱤ ᱯᱚᱴᱞᱟ ᱛᱮ᱾ ᱠᱟᱨᱚᱱ ᱵᱷᱳᱴ ᱠᱷᱚᱱ ᱜᱮᱢ ᱧᱟᱢᱟ ᱟᱢ ᱫᱚ ᱦᱩᱸᱰᱟᱹ ᱡᱩᱲᱩ᱾ ᱴᱷᱤᱠ ᱡᱟᱭᱜᱟ ᱨᱮ ᱵᱟᱢ ᱜᱤᱰᱤ ᱞᱮᱠᱷᱟᱱ ᱢᱩᱪᱟᱹᱫ ᱨᱮᱢ ᱯᱟᱲᱟᱣᱟ ᱪᱟᱯᱚ ᱡᱩᱲᱩ᱾ ᱪᱮᱫᱟᱜ ᱥᱮ ᱟᱢᱟᱜ ᱢᱤᱫᱴᱮᱡ ᱵᱷᱳᱴ ᱜᱮ ᱟᱢᱟᱜ ᱯᱩᱨᱟᱹ ᱡᱤᱭᱚᱱᱮ ᱵᱚᱫᱚᱞ ᱫᱟᱲᱮᱭᱟᱜᱼᱟ᱾ ᱛᱚ ᱵᱷᱤᱰᱤᱭᱳ ᱧᱮᱞ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱪᱤᱱᱛᱟᱹ ᱵᱷᱟᱵᱽᱱᱟ ᱠᱟᱛᱮ ᱵᱷᱳᱴᱮᱢ ᱜᱤᱰᱤᱭᱟ ᱛᱚ? ᱱᱚᱣᱟ ᱠᱚᱢᱮᱱᱴ ᱥᱮᱠᱥᱚᱱ ᱨᱮ ᱡᱟᱹᱨᱩᱲ ᱠᱚᱢᱮᱱᱴ ᱦᱚᱴᱚ ᱠᱟᱜ ᱢᱮ᱾ ᱟᱨ ᱦᱮᱸ, ᱵᱷᱤᱰᱤᱭᱳᱢ ᱠᱩᱥᱤᱭᱟᱜ ᱠᱷᱟᱱ ᱞᱟᱭᱤᱠ, ᱥᱮᱭᱟᱨ, ᱥᱟᱵᱥᱠᱨᱟᱭᱤᱵ ᱫᱚ ᱟᱞᱚ ᱜᱮᱢ ᱦᱤᱲᱤᱧᱟ᱾ ᱛᱚ ᱢᱟ ᱮᱱᱠᱷᱟᱱ ᱥᱟᱱᱟᱢ ᱠᱚ ᱡᱚᱦᱟᱨ᱾